ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱭᱟᱹ ᱞᱟᱦᱟᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ, ᱚᱱᱟ ᱵᱷᱤᱰᱤᱭᱳ ᱨᱮᱧ ᱞᱟᱹᱭ ᱥᱚᱫᱚᱨ ᱞᱮᱜᱼᱟ ᱟᱞᱮ ᱮᱨᱤᱭᱟ ᱨᱮᱱᱟᱜ ᱠᱟᱠᱵᱚᱱ ᱥᱠᱩᱞ ᱡᱟᱦᱟᱸ ᱢᱮᱱᱟᱜᱼᱟ, ᱟᱥᱨᱚᱢ ᱥᱠᱩᱞ, ᱚᱸᱰᱮᱱᱤᱡ ᱢᱤᱫ ᱠᱩᱲᱤ ᱜᱤᱫᱽᱨᱟᱹ ᱯᱷᱩᱰ ᱯᱚᱭᱡᱚᱱᱤᱝ ᱛᱮ ᱡᱤᱣᱤ ᱪᱟᱞᱟᱣ ᱟᱠᱟᱱ ᱛᱟᱭᱟ᱾ ᱟᱭᱢᱟ ᱜᱟᱱ ᱫᱚ ᱴᱨᱤᱴᱢᱮᱱᱴᱚᱜ ᱠᱟᱱ ᱜᱮᱭᱟ ᱠᱚ᱾ 100 ᱪᱮᱛᱟᱱ ᱨᱮ ᱜᱤᱫᱽᱨᱟᱹ ᱱᱤᱛ ᱫᱷᱟᱹᱵᱤᱡ ᱦᱚᱸ ᱦᱚᱥᱯᱤᱴᱟᱞ ᱨᱮᱠᱚ ᱴᱨᱤᱴᱢᱮᱱᱴᱚᱜ ᱠᱟᱱᱟ᱾ ᱪᱮᱫ ᱡᱚᱢᱟᱜ ᱠᱚ ᱮᱢᱟᱜ ᱠᱚ ᱛᱟᱦᱮᱸᱜᱼᱟ, ᱚᱱᱟ ᱫᱚ ᱦᱟᱸᱜ ᱟᱠᱚ ᱜᱮᱠᱚ ᱵᱟᱲᱟᱭᱟ᱾ ᱡᱟᱦᱟᱸ ᱞᱮᱠᱟ ᱩᱱᱤ ᱠᱩᱲᱤ ᱜᱤᱫᱽᱨᱟᱹᱭ ᱵᱚᱸᱜᱟ ᱛᱟᱞᱟᱭᱮᱱᱟᱭ, ᱟᱵᱚ ᱟᱹᱫᱤᱵᱟᱹᱥᱤ ᱦᱚᱲ ᱢᱟᱵᱚᱱ ᱵᱟᱲᱟᱭ ᱜᱮᱭᱟ, ᱨᱟᱹᱜᱤ ᱵᱟᱝ ᱥᱟᱢᱵᱲᱟᱜᱼᱟ᱾ ᱢᱩᱪᱟᱹᱫ ᱨᱮ ᱟᱜᱼᱥᱟᱨ ᱠᱟᱹᱯᱤ ᱚᱰᱚᱠ ᱠᱟᱛᱮᱫ ᱠᱚ ᱥᱮᱱ ᱮᱱᱟ ᱥᱤᱫᱷᱟᱹ ᱚᱱᱟ ᱟᱥᱨᱚᱢ ᱥᱠᱩᱞ ᱛᱮ᱾ ᱟᱥᱨᱚᱢ ᱥᱠᱩᱞ ᱛᱮᱠᱚ ᱥᱮᱴᱮᱨ ᱮᱱᱟ᱾ ᱚᱸᱰᱮᱱ ᱠᱚ ᱢᱟᱥᱴᱚᱨ ᱫᱟᱞ ᱠᱚᱣᱟ ᱠᱚ, ᱛᱚᱞ ᱠᱚᱣᱟ ᱠᱚ, ᱢᱟᱜ ᱠᱚᱣᱟ ᱠᱚ, ᱡᱟᱦᱟᱱᱟᱜ ᱜᱮ᱾ ᱪᱮᱫᱟᱜ ᱥᱮ ᱜᱤᱫᱽᱨᱟᱹᱭ ᱜᱚᱡ ᱟᱠᱟᱱᱟᱭ, ᱱᱚᱣᱟ ᱫᱚ ᱜᱤᱫᱽᱨᱟᱹᱭ ᱨᱩᱣᱟᱹᱜ ᱠᱟᱱᱟ, ᱚᱱᱟ ᱫᱚ ᱟᱞᱟᱫᱟ ᱵᱮᱯᱟᱨ ᱠᱟᱱᱟ᱾ ᱱᱚᱰᱮ ᱫᱚ ᱜᱤᱫᱽᱨᱟᱹᱭ ᱜᱚᱡ ᱟᱠᱟᱱᱟᱭ, ᱪᱤᱠᱟᱹᱢ ᱵᱟᱹᱜᱤᱭᱟᱭᱟ? ᱟᱨ ᱚᱠᱚᱭ ᱠᱷᱟᱹᱛᱤᱨᱮ ᱜᱚᱡ ᱟᱠᱟᱱᱟ? ᱩᱱᱠᱩ ᱠᱷᱟᱹᱛᱤᱨᱮ ᱜᱚᱡ ᱟᱠᱟᱱᱟ᱾ ᱯᱩᱨᱟᱹ ᱱᱚᱣᱟ ᱡᱟᱦᱟᱸ ᱜᱷᱚᱴᱚᱱᱟ ᱜᱷᱚᱴᱟᱣᱮᱱᱟ, ᱱᱚᱣᱟ ᱜᱷᱚᱴᱚᱱᱟ ᱨᱮ ᱡᱷᱚᱛᱚ ᱦᱚᱲ ᱤᱱᱵᱷᱚᱞᱵᱷ ᱢᱮᱱᱟᱜ ᱠᱚᱣᱟ᱾ ᱚᱱᱠᱟ ᱡᱩᱫᱤ ᱵᱚᱱ ᱧᱮᱞ ᱠᱷᱟᱱ ᱫᱚ ᱯᱩᱨᱟᱹ ᱥᱤᱥᱴᱮᱢ ᱠᱚᱨᱟᱯᱴ ᱜᱮᱭᱟ, ᱥᱤᱥᱴᱮᱢ ᱠᱚᱨᱟᱯᱴ ᱜᱮᱭᱟ᱾ ᱱᱚᱰᱮ ᱵᱚᱱ ᱧᱮᱞᱮᱫᱼᱟ, ᱥᱠᱩᱞ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱴᱤᱪᱤᱝ ᱥᱴᱟᱯ, ᱥᱩᱯᱟᱨᱤᱱᱴᱮᱱᱰᱮᱱᱴ ᱠᱚ, ᱣᱟᱨᱰᱮᱱ ᱠᱚ, ᱱᱩᱠᱩ ᱠᱷᱟᱹᱛᱤᱨ ᱢᱤᱫᱴᱟᱝ ᱜᱤᱫᱽᱨᱟᱹ ᱡᱤᱣᱤ ᱪᱟᱞᱟᱣᱮᱱ ᱛᱟᱭᱟ᱾ ᱢᱩᱪᱟᱹᱫ ᱨᱮ ᱡᱩᱫᱤ ᱜᱟᱨᱰᱤᱭᱟᱱ ᱠᱚ ᱪᱟᱞᱟᱜ ᱠᱟᱱᱟ ᱩᱱᱠᱩ ᱥᱟᱞᱟᱜ ᱛᱟᱯᱟᱢ, ᱵᱟᱯᱟᱨᱮ, ᱯᱩᱞᱤᱥ ᱢᱟ ᱦᱟᱹᱱᱠᱩ ᱜᱮᱠᱚ ᱵᱟᱧᱪᱟᱣᱮᱫ ᱠᱚᱣᱟ᱾ ᱪᱮᱫ ᱠᱷᱟᱹᱛᱤᱨ ᱯᱮ ᱵᱟᱧᱪᱟᱣᱮᱫ ᱠᱚᱣᱟ? ᱱᱤᱛᱚᱜ ᱫᱷᱟᱹᱵᱤᱡ ᱩᱱᱠᱩ ᱡᱮᱞ ᱛᱮ ᱵᱟᱯᱮ ᱤᱫᱤ ᱠᱟᱜ ᱠᱚᱣᱟ᱾ ᱜᱤᱫᱽᱨᱟᱹᱭ ᱜᱚᱡ ᱦᱩᱭᱮᱱ ᱜᱮᱭᱟᱭ, ᱡᱮᱞ ᱛᱮ ᱟᱹᱣᱨᱤ ᱯᱮ ᱤᱫᱤ ᱠᱚᱣᱟ᱾ ᱪᱮᱫ ᱦᱚᱸ ᱤᱱᱵᱷᱮᱥᱴᱤᱜᱮᱥᱚᱱ ᱵᱟᱝ, ᱪᱮᱫ ᱦᱚᱸ ᱛᱚᱨᱡᱚᱢᱟ ᱵᱟᱝ᱾ ᱟᱨᱮ, ᱡᱟᱦᱟᱸ ᱞᱮᱠᱟ ᱜᱤᱫᱽᱨᱟᱹ ᱢᱤᱫ ᱫᱷᱟᱣ ᱨᱮ 100 ᱪᱮᱛᱟᱱ ᱨᱮ ᱜᱤᱫᱽᱨᱟᱹ ᱡᱚᱠᱷᱚᱱ ᱠᱚ ᱨᱩᱣᱟᱹᱭᱮᱱᱟ, ᱢᱤᱫ ᱫᱷᱟᱣ ᱨᱮ ᱡᱚᱠᱷᱚᱱ ᱴᱟᱺᱰᱤ ᱧᱟᱢ ᱠᱮᱫ ᱠᱚᱣᱟ, ᱚᱸᱰᱮ ᱩᱭᱦᱟᱹᱨ ᱫᱚᱨᱠᱟᱨ ᱛᱟᱦᱮᱸ ᱠᱟᱱᱟ ᱡᱮ ᱪᱮᱫ ᱛᱟᱨ ᱜᱷᱚᱴᱚᱱᱟ ᱜᱷᱚᱴᱟᱣ ᱟᱠᱟᱱᱟ᱾ ᱛᱩᱨᱚᱱᱛ ᱚᱸᱰᱮ ᱫᱚ ᱤᱱᱠᱩᱣᱟᱨᱤ ᱫᱚᱨᱠᱟᱨ ᱛᱟᱦᱮᱸ ᱠᱟᱱᱟ᱾ ᱤᱱᱟᱹ ᱛᱟᱭᱚᱢ ᱩᱱᱠᱩ ᱫᱚ ᱡᱷᱚᱛᱚ ᱡᱮᱞ ᱛᱮ ᱤᱫᱤ ᱫᱚᱨᱠᱟᱨ ᱛᱟᱦᱮᱸ ᱠᱟᱱᱟ᱾ ᱚᱱᱟ ᱥᱚᱥᱯᱮᱱᱰ ᱫᱚ ᱵᱟᱝᱟ, ᱡᱮᱞ ᱛᱮ ᱤᱫᱤ ᱫᱚᱨᱠᱟᱨ᱾ ᱟᱨ ᱱᱚᱣᱟ ᱨᱮ ᱚᱠᱚᱭ ᱠᱚ ᱤᱱᱵᱷᱚᱞᱵᱷ ᱢᱮᱱᱟᱜ ᱠᱚᱣᱟ, ᱚᱠᱟ ᱠᱚ ᱪᱮᱱ ᱤᱱᱵᱷᱚᱞᱵᱷ ᱢᱮᱱᱟᱜᱼᱟ, ᱵᱞᱚᱠ ᱞᱮᱵᱮᱞ ᱦᱩᱭᱮᱱ, ᱰᱤᱥᱴ ᱞᱮᱵᱮᱞ ᱦᱩᱭᱮᱱ, ᱩᱱᱠᱩ ᱠᱚ ᱟᱨᱮᱥᱴ ᱫᱚᱨᱠᱟᱨ᱾ ᱱᱩᱠᱩ ᱯᱩᱞᱤᱥ ᱫᱚ ᱪᱮᱫ ᱠᱚ ᱪᱤᱠᱟᱹᱭᱮᱫᱼᱟ? ᱦᱟᱹᱱᱠᱩ ᱜᱮᱠᱚ ᱫᱩᱜᱮᱫ ᱠᱚᱣᱟ᱾ ᱜᱟᱹᱰᱤᱭᱟᱱ ᱨᱟᱹᱜᱤ ᱠᱟᱛᱮᱫ ᱠᱚ ᱪᱟᱞᱟᱣ ᱟᱠᱟᱱᱟ, ᱢᱟᱜ ᱟᱠᱚᱣᱟ ᱠᱚ, ᱛᱩᱧ ᱟᱠᱚᱣᱟ ᱠᱚ, ᱫᱟᱞ ᱠᱚᱣᱟ ᱠᱚ, ᱜᱚᱡ ᱠᱚᱣᱟ ᱠᱚ, ᱪᱤᱠᱟᱹ ᱠᱚᱣᱟ ᱠᱚ, ᱚᱱᱟ ᱵᱚᱛᱚᱨ ᱛᱮ ᱯᱩᱞᱤᱥ ᱢᱟᱲᱟᱝ ᱨᱮᱠᱚ ᱥᱮᱴᱮᱨ ᱟᱠᱟᱱ ᱛᱮ ᱦᱟᱹᱱᱠᱩ ᱜᱮᱠᱚ ᱵᱟᱧᱪᱟᱣᱮᱫ ᱠᱚᱣᱟ᱾ ᱟᱨᱮ ᱵᱷᱟᱹᱭ, ᱡᱟᱦᱟᱸᱭ ᱵᱟᱧᱪᱟᱣ ᱨᱮᱱᱟᱜ ᱠᱟᱛᱷᱟ, ᱩᱱᱤ ᱢᱟ ᱵᱟᱯᱮ ᱵᱟᱧᱪᱟᱣ ᱫᱟᱲᱮᱭᱟᱫᱮᱭᱟ᱾ ᱡᱟᱦᱟᱸᱭ ᱜᱤᱫᱽᱨᱟᱹ ᱚᱞᱚᱜ ᱮ ᱪᱟᱞᱟᱣ ᱞᱮᱱᱟᱭ, ᱠᱩᱠᱢᱩᱭ ᱧᱮᱞ ᱞᱮᱫᱟᱭ, ᱩᱱᱤ ᱫᱚ ᱵᱟᱯᱮ ᱵᱟᱧᱪᱟᱣ ᱫᱟᱲᱮᱭᱟᱫᱮᱭᱟ᱾ ᱩᱱᱤ ᱫᱚ ᱟᱯᱮ ᱠᱷᱟᱹᱛᱤᱨ ᱡᱤᱣᱤ ᱪᱟᱞᱟᱣᱮᱱ ᱛᱟᱭᱟ᱾ ᱟᱨ ᱱᱤᱛᱚᱜ ᱫᱚ ᱠᱨᱤᱢᱤᱱᱟᱞ ᱯᱮ ᱵᱟᱧᱪᱟᱣᱮᱫ ᱠᱚᱣᱟ᱾ ᱪᱮᱫ ᱦᱟᱸᱜ? ᱩᱠᱩᱨ ᱵᱟᱯᱮ ᱟᱨᱮᱥᱴᱮᱫ ᱠᱚᱣᱟ ᱡᱷᱚᱛᱚ ᱦᱚᱲ? ᱱᱤᱛᱚᱜ ᱫᱷᱟᱹᱵᱤᱡ ᱛᱮ ᱯᱩᱞᱤᱥ ᱥᱴᱮᱥᱚᱱ ᱠᱚ ᱥᱮᱴᱮᱨ ᱟᱠᱟᱱᱟ ᱩᱱᱠᱩ, ᱱᱤᱛ ᱫᱷᱟᱹᱵᱤᱡ ᱵᱟᱯᱮ ᱟᱨᱮᱥᱴᱮᱫ ᱠᱚᱣᱟ᱾ ᱡᱩᱫᱤ ᱵᱟᱯᱮ ᱟᱨᱮᱥᱴᱮᱫ ᱠᱚᱣᱟ, ᱚᱪᱚᱜ ᱯᱮ ᱥᱮ᱾ ᱟᱞᱮᱭᱟᱜ ᱨᱟᱹᱜᱤ, ᱟᱞᱮᱭᱟᱜ ᱡᱟᱦᱟᱸ ᱞᱮᱠᱟ ᱜᱮ ᱦᱟᱸᱜ ᱢᱚᱱᱮ ᱢᱮᱱᱟᱜ ᱠᱟᱜᱼᱟ, ᱟᱞᱮ ᱪᱮᱫ ᱞᱮ ᱪᱤᱠᱟᱹᱭᱟ, ᱚᱱᱟ ᱞᱮ ᱪᱤᱠᱟᱹᱭᱟ᱾ ᱟᱯᱮ ᱫᱚ ᱪᱮᱫ ᱛᱟᱞᱟ ᱨᱮᱫᱚ ᱯᱮ ᱦᱤᱡᱩᱜ ᱠᱟᱱᱟ? ᱢᱟᱱᱮ ᱵᱷᱟᱹᱵᱤ ᱛᱟᱵᱚᱱ ᱯᱮ ᱯᱨᱚᱥᱟᱥᱚᱱ, ᱚᱠᱟ ᱞᱮᱠᱟ ᱥᱤᱥᱴᱮᱢ ᱪᱟᱹᱞᱩ ᱟᱠᱟᱱᱟ ᱟᱵᱚ ᱫᱩᱱᱤᱭᱟᱹ ᱨᱮ ᱱᱤᱛᱚᱜ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱟᱵᱚ ᱪᱮᱛᱟᱱ ᱨᱮ ᱱᱟᱦᱟᱪᱟᱨ ᱦᱩᱭᱩᱜᱼᱟ, ᱚᱱᱟ ᱨᱮᱱᱟᱜ ᱜᱮ ᱡᱩᱫᱤ ᱟᱢᱮᱢ ᱨᱚᱲᱟ, ᱟᱨᱦᱚᱸ ᱯᱩᱞᱤᱥᱮ ᱫᱟᱞ ᱢᱮᱭᱟ᱾ ᱚᱠᱟ ᱞᱮᱠᱟ ᱱᱚᱣᱟ ᱥᱤᱥᱴᱮᱢ? ᱱᱩᱠᱩ ᱪᱮᱫ ᱠᱷᱟᱹᱛᱤᱨ ᱱᱚᱝᱠᱟ ᱠᱚ ᱠᱟᱹᱢᱤᱭᱮᱫᱼᱟ? ᱱᱟᱥᱮᱱᱟᱜ ᱦᱚᱸ ᱠᱚᱢᱚᱱ ᱥᱮᱱᱥ ᱵᱩᱫᱽᱫᱷᱤ ᱵᱟᱹᱱᱩᱜᱼᱟ᱾ ᱡᱟᱦᱟᱸ ᱞᱮᱠᱟ ᱟᱵᱚ ᱨᱟᱭᱨᱚᱝᱯᱩᱨ ᱛᱤᱨᱤᱝ ᱵᱚᱦᱚᱲᱫᱟ ᱮᱨᱤᱭᱟ ᱨᱮ ᱡᱟᱦᱟᱸ ᱜᱷᱚᱴᱚᱱᱟ ᱜᱷᱚᱴᱟᱣᱮᱱᱟ, ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱱᱟ, ᱨᱟᱹᱜᱤ ᱠᱟᱛᱮ ᱟᱵᱚᱨᱮᱱ ᱟᱹᱫᱤᱵᱟᱹᱥᱤ ᱦᱚᱲ ᱠᱚ ᱚᱰᱚᱠᱮᱱᱟ, ᱥᱴᱨᱟᱭᱤᱠ ᱠᱮᱫᱼᱟ ᱠᱚ, ᱩᱱᱠᱩ ᱜᱮ ᱟᱨᱦᱚᱸ ᱠᱚ ᱫᱟᱞ ᱦᱚᱪᱚᱭᱮᱱ ᱛᱮ ᱩᱱᱠᱩ ᱜᱮ ᱡᱮᱞ ᱠᱚ ᱤᱫᱤ ᱠᱮᱫ ᱠᱚᱣᱟ᱾ ᱚᱱᱠᱟᱱ ᱜᱷᱚᱴᱚᱱᱟ ᱜᱷᱚᱴᱟᱜ ᱠᱟᱱᱟ ᱱᱚᱰᱮ᱾ ᱟᱯᱮᱭᱟᱜ ᱵᱷᱩᱞ ᱠᱷᱟᱹᱛᱤᱨ ᱯᱷᱩᱰ ᱯᱚᱭᱡᱚᱱᱤᱝ ᱦᱩᱭᱱᱟ, ᱪᱮᱫ ᱠᱚ ᱛᱟᱨ ᱯᱮ ᱢᱮᱥᱟᱣᱟᱫ ᱠᱚᱣᱟ ᱥᱮ ᱯᱮ ᱮᱢᱟᱫ ᱠᱚᱣᱟ, ᱱᱤᱛᱚᱜ 100 ᱪᱮᱛᱟᱱ ᱨᱮ ᱜᱤᱫᱽᱨᱟᱹ ᱩᱱᱠᱩ ᱦᱚᱥᱯᱤᱴᱟᱞ ᱨᱮᱠᱚ ᱴᱨᱤᱴᱢᱮᱱᱴᱚᱜ ᱠᱟᱱᱟ᱾ ᱴᱨᱤᱴᱢᱮᱱᱴ ᱛᱩᱞᱩᱡ ᱚᱸᱰᱮ ᱢᱤᱫᱴᱟᱝ ᱮ ᱵᱚᱸᱜᱟ ᱛᱟᱞᱟᱭᱮᱱ ᱜᱮ᱾ ᱛᱚᱵᱮ ᱫᱚ ᱱᱚᱰᱮ ᱫᱚ ᱵᱷᱩᱞ ᱫᱚ ᱵᱟᱝ ᱧᱮᱞᱚᱜᱚᱜ ᱠᱟᱱᱟ, ᱟᱯᱮ ᱵᱟᱯᱮ ᱵᱷᱩᱞ ᱠᱟᱜᱼᱟ᱾ ᱟᱫᱚ ᱪᱮᱫ ᱟᱡ ᱛᱮᱜᱮ ᱡᱷᱚᱛᱚ ᱜᱤᱫᱽᱨᱟᱹ ᱢᱤᱫ ᱫᱷᱟᱣ ᱨᱮᱠᱚ ᱦᱟᱨᱠᱮᱛᱮᱱᱟ, ᱢᱤᱫ ᱫᱷᱟᱣ ᱨᱮᱠᱚ ᱚᱥᱩᱵᱤᱫᱷᱟᱭᱮᱱᱟ? ᱟᱨ ᱚᱱᱠᱟᱱ ᱠᱮᱥ ᱨᱮ ᱱᱤᱛᱚᱜ ᱡᱚᱠᱷᱚᱱ ᱜᱟᱨᱰᱤᱭᱟᱱ ᱨᱟᱹᱜᱤ ᱠᱟᱛᱮ ᱫᱟᱫᱟᱞ ᱠᱚ ᱥᱮᱱᱚᱜ ᱠᱟᱱᱟ, ᱱᱤᱛᱚᱜ ᱵᱟᱯᱟ ᱫᱩᱜ ᱫᱟᱨᱟᱢᱮᱫ ᱠᱚᱣᱟ ᱠᱚ, ᱯᱩᱞᱤᱥ ᱜᱮ ᱥᱟᱢᱟᱝ ᱨᱮᱠᱚ ᱦᱤᱡᱩᱜ ᱠᱟᱱᱟ᱾ ᱟᱨ ᱩᱱ ᱡᱚᱠᱷᱟᱡ ᱡᱚᱠᱷᱚᱱ ᱮᱴᱠᱮᱴᱚᱬᱮ ᱠᱷᱟᱹᱛᱤᱨ ᱱᱩᱠᱩ ᱡᱮ ᱠᱚ ᱪᱟᱞᱟᱣᱮᱱ ᱫᱚ ᱦᱚᱥᱯᱤᱴᱟᱞ ᱠᱚ ᱤᱫᱤ ᱠᱮᱫ ᱠᱚᱣᱟ, ᱤᱱᱟᱹ ᱚᱠᱛᱚ ᱨᱮ ᱡᱩᱫᱤ ᱯᱩᱞᱤᱥ ᱱᱟᱰᱮ ᱠᱷᱚᱡ ᱦᱮᱡ ᱠᱟᱛᱮ ᱱᱩᱠᱩ ᱠᱚᱠᱚ ᱤᱫᱤ ᱠᱮᱠᱚᱣᱟ, ᱯᱩᱞᱤᱥ ᱥᱴᱮᱥᱚᱱ ᱠᱚ ᱤᱫᱤ ᱠᱮᱠᱚᱣᱟ, ᱵᱟᱝᱟ ᱵᱷᱩᱞ ᱢᱟ ᱦᱩᱭ ᱟᱠᱟᱱᱟ, ᱱᱩᱠᱩ ᱦᱟᱯᱮ ᱵᱤᱪᱟᱹᱨ ᱦᱩᱭᱩᱜᱼᱟ, ᱯᱩᱞᱤᱥ ᱥᱴᱮᱥᱚᱱ ᱤᱫᱤ ᱠᱚᱯᱮ, ᱵᱤᱪᱟᱹᱨ ᱦᱩᱭᱩᱜᱼᱟ᱾ ᱥᱚᱱᱤᱵᱟᱨ ᱦᱤᱞᱳᱜᱟᱜ ᱜᱷᱚᱴᱚᱱᱟ, ᱥᱚᱱᱤᱵᱟᱨ ᱧᱤᱫᱟᱹ ᱞᱟᱡ ᱠᱚ ᱦᱟᱹᱥᱩᱭᱮᱫ ᱠᱚᱣᱟ, ᱨᱚᱵᱤᱵᱟᱨ ᱦᱤᱞᱳᱜ ᱛᱟᱨᱟᱥᱤᱧ ᱩᱛᱟᱹᱨ ᱦᱚᱥᱯᱤᱴᱟᱞ ᱠᱚ ᱟᱹᱜᱩ ᱠᱟᱜ ᱠᱚᱣᱟ᱾ ᱨᱚᱵᱤᱵᱟᱨ ᱦᱤᱞᱳᱜ ᱵᱟᱥᱠᱮ ᱫᱟᱠᱟ, ᱟᱹᱲᱩ ᱥᱤᱯᱤ, ᱟᱲᱟᱜ ᱠᱚᱠᱚ ᱮᱢ ᱠᱟᱜ ᱠᱚᱣᱟ᱾ ᱟᱨ ᱱᱟᱛᱮ ᱠᱚ ᱞᱟᱹᱭᱮᱜᱼᱟ, ᱟᱲᱟᱜ ᱫᱚ ᱵᱟᱞᱮ ᱮᱢ ᱠᱟᱜ ᱠᱚᱣᱟ᱾ ᱤᱱᱟᱹ ᱛᱟᱭᱚᱢ ᱡᱚᱠᱷᱚᱱ ᱚᱥᱩᱵᱤᱫᱷᱟ ᱨᱮᱠᱚ ᱯᱟᱲᱟᱣᱮᱱᱟ, ᱤᱫᱤ ᱠᱮᱫ ᱠᱚᱣᱟ ᱠᱚ ᱦᱚᱥᱯᱤᱴᱟᱞ᱾ ᱯᱩᱞᱤᱥ ᱵᱟᱭ ᱴᱷᱤᱠᱟᱹᱱᱟᱭ ᱡᱮ ᱱᱚᱣᱟ ᱫᱚ ᱱᱩᱠᱩ ᱠᱷᱟᱹᱛᱤᱨ ᱛᱮ ᱵᱷᱩᱞ ᱟᱠᱟᱱᱟ, ᱦᱟᱯᱮ ᱱᱩᱠᱩᱧ ᱟᱨᱮᱥᱴ ᱞᱮᱠᱚ ᱜᱮ᱾ ᱵᱟᱝᱟ, ᱟᱨᱮᱥᱴ ᱨᱮᱱᱟᱜ ᱵᱟᱹᱱᱩᱜᱼᱟ, ᱪᱮᱫ ᱦᱚᱸ ᱵᱟᱝᱟ᱾ ᱱᱤᱛᱚᱜ ᱜᱤᱫᱽᱨᱟᱹᱭ ᱵᱚᱸᱜᱟ ᱛᱟᱞᱟᱭᱮᱱᱟᱭ, ᱱᱤᱛᱚᱜ ᱠᱚ ᱨᱟᱹᱜᱤᱭᱮᱱᱟ ᱜᱟᱹᱰᱤ, ᱮᱠᱷᱚᱱ ᱫᱟᱫᱟᱞ ᱠᱚ ᱥᱮᱱᱚᱜ ᱠᱟᱱᱟ, ᱱᱤᱛᱚᱜ ᱫᱚ ᱯᱩᱞᱤᱥ ᱠᱚ ᱡᱟᱸᱜᱮ ᱫᱟᱨᱟᱢᱚᱜ ᱠᱟᱱᱟ᱾ ᱟᱫᱚ ᱢᱩᱪᱟᱹᱫ ᱨᱮ ᱟᱫᱚ ᱦᱟᱸᱜ ᱯᱩᱞᱤᱥ ᱥᱟᱞᱟᱜ ᱛᱟᱯᱟᱢ ᱦᱩᱭᱩᱜᱼᱟ᱾ ᱟᱫᱚ ᱛᱟᱞᱟᱨᱮ ᱡᱚᱠᱷᱚᱱ ᱯᱩᱞᱤᱥᱮ ᱦᱤᱡᱩᱜ ᱠᱟᱱᱟᱭ, ᱦᱟᱱᱛᱮ ᱨᱮ ᱩᱱᱤ ᱠᱨᱤᱢᱤᱱᱟᱞ ᱢᱮᱱᱟᱭᱟ, ᱱᱚᱛᱮ ᱨᱮ ᱤᱧ ᱢᱤᱱᱟᱹᱧᱟ᱾ ᱡᱩᱫᱤ ᱛᱟᱞᱟᱨᱮ ᱯᱩᱞᱤᱥᱮ ᱦᱤᱡᱩᱜᱼᱟᱭ, ᱛᱚᱵᱮ ᱦᱟᱸᱜ ᱯᱩᱞᱤᱥ ᱫᱟᱞ ᱴᱟᱭ ᱯᱟᱲᱟᱣᱟᱭ᱾ ᱯᱩᱞᱤᱥ ᱡᱚᱠᱷᱚᱱ ᱫᱟᱞᱮ ᱯᱟᱲᱟᱣᱟᱭ, ᱩᱱ ᱡᱚᱠᱷᱟᱜ ᱫᱚ ᱵᱷᱩᱞ ᱫᱚ ᱚᱠᱚᱭᱟᱜ? ᱟᱫᱚ ᱟᱯᱱᱟᱨᱟᱜ ᱵᱷᱩᱞᱩᱜᱼᱟ, ᱱᱩᱠᱩ ᱠᱚ ᱫᱟᱞ ᱠᱤᱫᱤᱧᱟ᱾ ᱟᱫᱚ ᱟᱵᱚᱨᱮᱱ ᱦᱚᱲ, ᱟᱵᱚ ᱟᱹᱫᱤᱵᱟᱹᱥᱤ ᱦᱚᱲ ᱡᱮᱞ ᱛᱮᱠᱚ ᱤᱫᱤ ᱠᱚᱣᱟ᱾ ᱡᱟᱦᱟᱸᱭ ᱠᱨᱟᱭᱤᱢ ᱠᱟᱜᱼᱟᱭ, ᱡᱟᱦᱟᱸᱭ ᱠᱨᱤᱢᱤᱱᱟᱞ, ᱩᱱᱤ ᱫᱚ ᱵᱟᱝ, ᱪᱮᱫ ᱦᱚᱸ ᱵᱟᱝ᱾ ᱟᱨ ᱩᱱᱤ ᱴᱷᱮᱡ ᱫᱚ ᱦᱟᱸᱜ ᱴᱟᱠᱟ ᱯᱩᱭᱥᱟᱹ ᱠᱚ ᱢᱮᱱᱟᱜᱼᱟ, ᱩᱱᱤ ᱫᱚ ᱦᱟᱸᱜ ᱠᱚ ᱚᱰᱚᱠ ᱟᱹᱜᱩᱭᱟ, ᱵᱮᱞ ᱯᱷᱮᱞ ᱠᱚᱛᱮ ᱧᱟᱢ, ᱵᱮᱞ ᱠᱚᱭ ᱧᱟᱢᱟᱭ, ᱚᱰᱚᱠ ᱦᱤᱡᱩᱜ ᱟᱭ ᱟᱹᱰᱤ ᱨᱟᱹᱥᱠᱟᱹ ᱨᱟᱹᱥᱠᱟᱹ ᱛᱮ᱾ ᱟᱵᱚᱨᱮᱱ ᱦᱚᱲ ᱠᱚ ᱟᱨᱮᱥᱴᱚᱜ᱾ ᱱᱚᱜᱼᱚᱭ ᱱᱚᱝᱠᱟ ᱥᱤᱥᱴᱮᱢ ᱪᱟᱞᱟᱣ ᱟᱠᱟᱱᱟ᱾ ᱱᱚᱜᱼᱚ ᱱᱚᱝᱠᱟ ᱯᱨᱚᱥᱮᱥ ᱛᱮ ᱠᱟᱹᱢᱤ ᱦᱩᱭᱩᱜ ᱠᱟᱱᱟ ᱱᱤᱛᱚᱜ ᱫᱩᱱᱤᱭᱟᱹ ᱨᱮ᱾ ᱵᱷᱟᱹᱵᱤ ᱛᱟᱵᱚᱱ ᱯᱮ, ᱟᱹᱫᱤᱵᱟᱹᱥᱤ ᱡᱟᱦᱟᱸ ᱵᱚᱱ ᱵᱷᱟᱹᱵᱤᱭᱮᱫ ᱛᱟᱦᱮᱸᱜᱼᱟ, ᱟᱹᱫᱤᱵᱟᱹᱥᱤᱭᱟᱜ ᱵᱮᱥ ᱦᱩᱭᱩᱜ ᱠᱟᱱᱟ, ᱴᱳᱴᱟᱞ ᱵᱮᱥ ᱵᱟᱝ ᱦᱩᱭᱩᱜ ᱠᱟᱱᱟ᱾ ᱴᱳᱴᱟᱞ ᱵᱮᱥ ᱵᱟᱝ ᱦᱩᱭᱩᱜ ᱠᱟᱱᱟ᱾ ᱟᱨ ᱠᱤᱪᱷᱩ ᱵᱚᱪᱷᱚᱨ ᱯᱚᱨᱮ ᱤᱧ ᱡᱟᱦᱟᱸᱧ ᱵᱷᱟᱹᱵᱤᱭᱮᱫᱼᱟ, ᱟᱹᱫᱤᱵᱟᱹᱥᱤ ᱫᱚᱠᱚ ᱢᱟᱞᱚᱴ ᱵᱚᱱ ᱞᱟᱹᱜᱤᱫᱼᱟ, ᱚᱱᱠᱟ ᱠᱚ ᱵᱩᱫᱷᱤ ᱠᱟᱜᱼᱟ᱾ ᱱᱤᱛ ᱢᱟ ᱵᱩᱨᱩ ᱫᱷᱟᱨᱮ ᱠᱚᱨᱮ ᱠᱷᱚᱡ ᱠᱚ ᱞᱟᱜᱟᱭᱮᱫ ᱵᱚᱱᱟ ᱟᱹᱰᱤ ᱡᱳᱨ᱾ ᱵᱩᱨᱩ ᱫᱷᱟᱨᱮ ᱠᱚᱨᱮ ᱯᱷᱮᱠᱴᱨᱤ ᱠᱚ ᱵᱟᱹᱭᱥᱟᱹᱣ ᱥᱟᱱᱟᱭᱮᱫ ᱠᱚᱣᱟ᱾ ᱚᱱᱟ ᱦᱚᱸ ᱚᱠᱟ ᱞᱮᱠᱟᱱ ᱡᱟᱭᱜᱟ ᱨᱮ? ᱚᱱᱟ ᱟᱹᱫᱤᱵᱟᱹᱥᱤᱭᱟᱜ ᱡᱟᱭᱜᱟ ᱨᱮ᱾ ᱵᱟᱹᱫᱽ ᱵᱟᱹᱭᱦᱟᱹᱲ, ᱟᱹᱛᱩ ᱠᱚ ᱚᱠᱟ ᱠᱚ ᱦᱮᱱᱟᱜᱼᱟ ᱵᱩᱨᱩ ᱫᱷᱟᱨᱮ ᱠᱚᱨᱮ, ᱚᱱᱮ ᱚᱱᱟ᱾ ᱟᱯᱮ ᱫᱚ ᱥᱟᱦᱟᱜ ᱯᱮ, ᱪᱮᱫ ᱦᱚᱸ ᱱᱳᱴᱤᱥ ᱵᱟᱝ, ᱪᱮᱫ ᱦᱚᱸ ᱯᱩᱭᱥᱟᱹ ᱵᱟᱝ, ᱪᱮᱫ ᱦᱚᱸ ᱢᱤᱴᱤᱝ ᱵᱟᱝ, ᱪᱮᱫ ᱵᱤᱱᱟᱹ ᱤᱭᱟᱹ ᱠᱚᱛᱮ ᱜᱮ ᱫᱮ, ᱥᱟᱦᱟᱜ ᱯᱮ, ᱟᱞᱮ ᱞᱮ ᱚᱞᱟ᱾ ᱟᱨ ᱡᱩᱫᱤ ᱵᱟᱢ ᱥᱟᱦᱟᱜ ᱠᱟᱱᱟ, ᱟᱫᱚ ᱡᱚᱵᱚᱨᱫᱚᱥᱛ ᱠᱳᱢᱯᱟᱱᱤ ᱚᱲᱟᱜ ᱠᱚ ᱵᱮᱱᱟᱣᱮᱫᱼᱟ᱾ ᱱᱚᱜᱼᱚ ᱱᱚᱝᱠᱟ ᱯᱨᱚᱥᱮᱥ ᱪᱟᱞᱟᱜ ᱠᱟᱱᱟ᱾ ᱟᱹᱫᱤᱵᱟᱹᱥᱤ ᱪᱮᱛᱟᱱ ᱨᱮ ᱱᱟᱦᱟᱪᱟᱨ ᱱᱤᱛ ᱫᱚ ᱟᱹᱰᱤ ᱠᱚᱱᱴᱤᱱᱤᱭᱩᱥᱞᱤ ᱪᱟᱞᱟᱜ ᱠᱟᱱᱟ ᱜᱚᱴᱟ ᱜᱮ᱾ ᱦᱟᱱᱟ ᱨᱟᱭᱜᱚᱲᱟ ᱥᱮᱫ ᱨᱮ, ᱥᱩᱱᱫᱚᱨᱜᱚᱲ ᱥᱮᱫ ᱨᱮ, ᱵᱷᱚᱸᱡᱽ ᱫᱤᱥᱚᱢ, ᱢᱚᱭᱩᱨᱵᱷᱚᱸᱡᱽ ᱨᱮ, ᱠᱮᱣᱡᱷᱚᱨ ᱨᱮ, ᱜᱚᱴᱟ ᱜᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱱᱤᱛ ᱫᱚ ᱟᱹᱰᱤ ᱡᱳᱨᱥᱳᱨ ᱪᱟᱞᱟᱜ ᱠᱟᱱᱟ᱾ ᱡᱟᱭᱜᱟ ᱵᱚᱱ ᱨᱮᱡ ᱦᱚᱪᱚᱜ ᱠᱟᱱᱟ᱾ ᱱᱟᱛᱮ ᱫᱚ ᱟᱹᱭᱤᱱ ᱠᱟᱹᱱᱩᱱ ᱦᱟᱸᱜ ᱢᱮᱱᱟᱜ ᱠᱟᱜᱼᱟ, ᱪᱷᱟᱹᱛᱤᱠ ᱫᱚ ᱵᱟᱠᱚ ᱤᱫᱤ ᱫᱟᱲᱮᱭᱟᱜᱼᱟ ᱡᱟᱭᱜᱟ ᱫᱚ, ᱟᱹᱫᱤᱵᱟᱹᱥᱤᱭᱟᱜ ᱡᱟᱭᱜᱟ ᱫᱚ᱾ ᱟᱨ ᱱᱟᱛᱮ ᱫᱚ ᱥᱚᱨᱠᱟᱨ ᱫᱚᱭ ᱤᱫᱤ ᱫᱟᱲᱮᱭᱟᱜ ᱠᱟᱱᱟ᱾ ᱥᱚᱨᱠᱟᱨ ᱫᱚ ᱪᱤᱞᱤ? ᱢᱟᱱᱮ ᱵᱷᱟᱹᱵᱤ ᱛᱟᱵᱚᱱ ᱯᱮ ᱚᱠᱟ ᱥᱤᱥᱴᱮᱢ᱾ ᱟᱹᱫᱤᱵᱟᱹᱥᱤ ᱨᱟᱥᱴᱨᱚᱯᱚᱛᱤ ᱪᱮᱛᱟᱱ ᱨᱮᱠᱚ ᱫᱩᱲᱩᱵ ᱠᱮᱫᱮᱭᱟ, ᱟᱹᱫᱤᱵᱟᱹᱥᱤ ᱪᱤᱯ ᱢᱤᱱᱤᱥᱴᱟᱨ ᱩᱲᱤᱥᱥᱟ ᱨᱮᱠᱚ ᱫᱩᱲᱩᱵ ᱠᱮᱫᱮᱭᱟ᱾ ᱢᱟᱱᱮ ᱠᱷᱟᱹᱞᱤ ᱧᱩᱛᱩᱢ, ᱠᱷᱟᱹᱞᱤ ᱧᱩᱛᱩᱢ, ᱨᱤᱢᱳᱴ ᱫᱚ ᱦᱟᱱᱛᱮ ᱠᱷᱚᱡ ᱠᱚ ᱚᱛᱟᱭᱟ, ᱮᱸᱰᱮᱱᱟ ᱱᱚᱰᱮ ᱪᱩᱯᱤ ᱴᱷᱮᱯᱮ ᱴᱷᱮᱯᱮ ᱦᱤᱞᱟᱹᱜᱼᱟ᱾ ᱨᱤᱢᱳᱴ ᱫᱚ ᱦᱟᱱᱛᱮ ᱠᱷᱚᱡ ᱠᱚ ᱚᱛᱟᱭᱟ᱾ ᱟᱨ ᱱᱩᱠᱩᱣᱟᱜ ᱢᱚᱱᱮ ᱛᱮᱫᱚ ᱪᱮᱫ ᱦᱚᱸ ᱵᱟᱝ ᱪᱤᱠᱟᱹᱜ ᱠᱟᱱᱟ, ᱠᱷᱟᱹᱞᱤ ᱵᱮᱠᱟᱨ᱾ ᱚᱱᱠᱟ ᱚᱯᱮᱠᱠᱷᱟ ᱨᱤᱡᱟᱭᱤᱱ ᱮᱢ ᱠᱟᱛᱮ ᱩᱰᱩᱠ ᱦᱤᱡᱩᱜ ᱯᱮ᱾ ᱩᱱᱟᱹᱜ ᱯᱷᱟᱞᱛᱩ, ᱩᱱᱟᱹᱜ ᱥᱮᱛᱟ ᱞᱮᱠᱟ ᱫᱚ ᱟᱞᱚᱯᱮ ᱛᱟᱦᱮᱱᱟ᱾ ᱛᱚ ᱱᱚᱜᱼᱚ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱵᱚᱭᱦᱟ ᱠᱚ, ᱵᱩᱦᱤᱱ ᱠᱚ, ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾